ᱡᱚᱦᱟᱨ ᱜᱮ, ᱤᱧ ᱵᱟᱵᱞᱩ ᱴᱩᱰᱩ᱾ ᱞᱟᱦᱟᱛᱮ ᱞᱮᱠᱟ ᱜᱮ ᱟᱨᱦᱚᱸ ᱥᱟᱢᱟᱡᱤᱠ ᱠᱟᱛᱷᱟᱧ ᱟᱹᱜᱩ ᱠᱟᱫ ᱛᱟᱵᱚᱱᱟ ᱟᱵᱚ ᱠᱚ ᱛᱟᱞᱟᱨᱮ᱾ ᱛᱮᱦᱮᱧ ᱫᱚᱧ ᱜᱟᱞᱢᱟᱨᱟᱣ ᱞᱟᱹᱜᱤᱫ ᱜᱚ ᱵᱟᱵᱟ ᱵᱟᱨᱮᱛᱮ᱾ ᱜᱤᱫᱟᱹᱨ ᱯᱤᱫᱟᱹᱨ ᱠᱚ ᱡᱟᱱᱟᱢ ᱠᱟᱵᱚᱱ ᱠᱟᱱᱟ, ᱥᱮ ᱠᱚ ᱡᱟᱱᱟᱢ ᱠᱟᱠᱚ ᱠᱟᱱᱟ, ᱟᱨ ᱜᱤᱫᱟᱹᱨ ᱯᱤᱫᱟᱹᱨ ᱠᱚᱣᱟᱜ ᱵᱟᱠᱚ ᱧᱮᱞ ᱡᱚᱛᱚᱱᱮᱫ ᱠᱚᱣᱟ᱾ ᱪᱮᱫ ᱞᱮᱠᱟᱛᱮ ᱜᱤᱫᱽᱨᱟᱹ ᱜᱟᱞᱟᱛ ᱰᱟᱦᱟᱨ ᱨᱮᱠᱚ ᱪᱟᱞᱟᱜ ᱠᱟᱱᱟ, ᱵᱟᱹᱲᱤᱡ ᱰᱟᱦᱟᱨ ᱨᱮᱠᱚ ᱪᱟᱞᱟᱜ ᱠᱟᱱᱟ, ᱢᱚᱡᱽ ᱰᱟᱦᱟᱨ ᱨᱮᱠᱚ ᱪᱟᱞᱟᱜ ᱠᱟᱱᱟ, ᱱᱤᱭᱟᱹ ᱵᱟᱵᱚᱱ ᱧᱮᱞ ᱡᱚᱛᱚᱱᱮᱫ ᱠᱚᱣᱟ ᱥᱮ ᱟᱨ ᱦᱚᱲ ᱵᱟᱠᱚ ᱧᱮᱞᱮᱫ ᱠᱚᱣᱟ᱾ ᱪᱮᱫᱟᱜ ᱟᱫᱚ ᱱᱤᱝᱠᱟ ᱦᱩᱭᱩᱜ ᱠᱟᱱᱟ? ᱟᱨ ᱪᱮᱫ ᱠᱟᱨᱚᱱ ᱛᱮ? ᱪᱮ ᱟᱵᱚᱣᱟᱜ ᱥᱚᱪ ᱥᱚᱢᱟᱡᱽ ᱵᱟᱹᱱᱩᱜ ᱛᱟᱵᱚᱱᱟ? ᱢᱤᱫᱴᱮᱱ ᱞᱟᱭᱤᱠ ᱵᱷᱤᱰᱤᱭᱳ ᱨᱮ ᱢᱤᱫᱴᱮᱱ ᱜᱤᱫᱽᱨᱟᱹ, ᱧᱮᱞ, ᱟᱹᱰᱤ ᱠᱟᱹᱴᱤᱡ ᱜᱤᱫᱽᱨᱟᱹ ᱠᱟᱱᱟᱭ, ᱩᱱᱤ ᱞᱟᱭᱤᱠ ᱵᱷᱤᱰᱤᱭᱳ ᱪᱮᱫ ᱞᱮᱠᱟᱭ ᱵᱮᱱᱟᱣ ᱠᱟᱫᱟ ᱯᱮ, ᱧᱮᱞ ᱯᱮ ᱱᱤᱭᱟᱹ ᱵᱷᱤᱰᱤᱭᱳ ᱨᱮ᱾ ᱢᱮᱛᱟᱫᱤᱧᱟ ᱵᱚᱭᱯᱷᱨᱮᱱᱰ ᱵᱟᱹᱱᱩᱜ ᱠᱚᱛᱤᱧᱟ᱾ ᱤᱧ ᱢᱤᱫᱴᱮᱱ ᱠᱩᱲᱤ ᱢᱮᱛᱟᱫᱤᱧᱟ ᱵᱚᱭᱯᱷᱨᱮᱱᱰ ᱵᱟᱹᱱᱩᱜ ᱠᱚᱛᱤᱧᱟ᱾ ᱵᱟᱲᱟᱭ ᱜᱮᱭᱟᱢ ᱵᱚᱭᱯᱷᱨᱮᱱᱰ ᱞᱟᱹᱜᱤᱫ ᱛᱤᱱᱟᱹᱜ ᱦᱚᱲ ᱢᱮᱫ ᱫᱟᱜ ᱠᱚ ᱡᱚᱨᱚ ᱟᱠᱟᱫᱟ? ᱪᱮᱫ ᱟᱢ ᱦᱚᱸ ᱟᱢᱟᱜ ᱢᱮᱫ ᱫᱟᱜ ᱡᱚᱨᱚ ᱥᱟᱱᱟᱭᱮᱫ ᱢᱮᱭᱟ? Likey. ᱟᱢᱜᱮ ᱜᱚ ᱫᱩᱞᱟᱹᱲᱤᱭᱟᱹᱧ ᱫᱩᱞᱟᱹᱲ ᱢᱮᱭᱟ᱾ ᱢᱚᱱᱮ ᱛᱤᱧ ᱨᱮ ᱜᱟᱛᱮ ᱟᱢᱜᱮᱢ ᱛᱟᱦᱮᱱ ᱛᱮ, ᱟᱢᱜᱤᱧ ᱵᱮᱱᱟᱣ ᱢᱮᱭᱟ ᱫᱩᱞᱟᱹᱲ᱾ ᱧᱮᱞ ᱠᱮᱫᱟ ᱯᱮ? ᱦᱮᱸ, ᱱᱚᱝᱠᱟ ᱜᱤᱫᱽᱨᱟᱹ ᱵᱟᱹᱲᱤᱡ ᱰᱟᱦᱟᱨ ᱨᱮᱠᱚ ᱪᱟᱞᱟᱜ ᱠᱟᱱᱟ᱾ ᱪᱮᱫ ᱞᱮᱠᱟ ᱥᱟᱭᱨᱤᱭᱮᱫᱟᱭ ᱟᱨ ᱮᱠᱴᱤᱝ ᱮᱫᱟ᱾ ᱪᱮᱫ ᱱᱤᱭᱟᱹ ᱥᱟᱹᱦᱤ ᱰᱟᱦᱟᱨ ᱨᱮ ᱪᱟᱞᱟᱜ ᱠᱟᱱᱟ ᱱᱩᱭ ᱠᱚᱲᱟ? ᱠᱟᱹᱴᱤᱡ ᱩᱢᱮᱨ ᱠᱟᱱᱟᱭ, ᱱᱤᱛᱚᱜ ᱠᱩᱲᱤ ᱫᱩᱞᱟᱹᱲ ᱨᱮᱱᱟᱜ ᱮ ᱪᱮᱥᱴᱟᱭᱮᱫᱟᱭ ᱥᱮ ᱠᱟᱹᱢᱤᱭᱮᱫᱟ, ᱥᱮ ᱩᱱᱤᱭᱟᱜ ᱩᱢᱮᱨ ᱠᱟᱱᱟ, ᱱᱤᱛᱚᱜ ᱩᱱᱤᱭᱟᱜ ᱩᱢᱮᱨ ᱠᱟᱱᱟ ᱯᱟᱲᱦᱟᱜ ᱨᱮᱱᱟᱜ᱾ ᱪᱮᱫ ᱞᱮᱠᱟᱛᱮᱧ ᱯᱟᱲᱦᱟᱣᱟ, ᱪᱮᱫ ᱞᱮᱠᱟᱛᱮ ᱤᱧ ᱯᱟᱲᱦᱟᱣᱟ? ᱟᱨ ᱱᱩᱭ ᱢᱟ ᱜᱟᱞᱟᱛ ᱰᱟᱦᱟᱨ ᱨᱮ ᱪᱟᱞᱟᱜ ᱠᱟᱱ᱾ ᱱᱤᱭᱟᱹ ᱚᱠᱚᱭᱟᱜ ᱠᱟᱨᱚᱱ ᱫᱚ ᱦᱩᱭᱩᱜ ᱠᱟᱱᱟ? ᱱᱤᱭᱟᱹ ᱠᱟᱨᱚᱱ ᱫᱚ ᱦᱩᱭᱩᱜ ᱠᱟᱱᱟ ᱜᱚ ᱵᱟᱵᱟ᱾ ᱡᱚ ᱠᱟᱹᱴᱤᱡ ᱠᱟᱹᱴᱤᱡ ᱜᱤᱫᱽᱨᱟᱹ ᱢᱳᱵᱟᱭᱤᱞ ᱠᱚ ᱮᱢᱟᱣ ᱠᱟᱱᱟ, ᱞᱟᱹᱴᱩ ᱞᱟᱹᱴᱩ ᱢᱳᱵᱟᱭᱤᱞ, ᱛᱚ ᱜᱤᱫᱽᱨᱟᱹ ᱪᱮᱫ ᱮ ᱪᱤᱠᱟᱹᱭᱟ? ᱵᱮᱱᱟᱣ ᱜᱮᱭᱟ, ᱟᱨ ᱦᱚᱲ ᱠᱚ ᱵᱮᱱᱟᱣ ᱮᱫᱟ, ᱱᱩᱭ ᱦᱚᱸ ᱵᱮᱱᱟᱣ ᱮᱫᱟ᱾ ᱟᱫᱚ ᱚᱱᱟ ᱞᱮᱠᱟ ᱵᱟᱹᱲᱤᱡ ᱰᱟᱦᱟᱨ ᱛᱮ ᱪᱟᱞᱟᱜ ᱠᱟᱱᱟ᱾ ᱱᱩᱭᱟᱜ ᱠᱟᱹᱢᱤ ᱱᱤᱛᱚᱜ ᱯᱟᱲᱦᱟᱣ ᱨᱮᱱᱟᱜ ᱠᱟᱱᱟ᱾ ᱟᱨ ᱡᱟᱦᱟᱸᱭ ᱱᱤᱛᱚᱜ ᱱᱤᱭᱟᱹ ᱵᱷᱤᱰᱤᱭᱳ ᱯᱮ ᱧᱮᱞ ᱮᱫᱟ, ᱟᱯᱮ ᱢᱮᱱᱟ ᱡᱟᱹᱱᱤᱡ ᱱᱩᱭᱟᱜ ᱴᱮᱞᱮᱱᱴ ᱠᱟᱱᱟ, ᱴᱮᱞᱮᱱᱴ ᱠᱟᱹᱢᱤ ᱦᱚᱪᱚᱣᱟᱱ ᱜᱮ᱾ ᱤᱧ ᱫᱚ ᱵᱟᱹᱧ ᱢᱟᱱᱟᱭᱮᱫ ᱯᱮᱭᱟ ᱵᱚᱞᱮ ᱴᱮᱞᱮᱱᱴ ᱫᱚ ᱟᱞᱚᱯᱮ ᱩᱫᱩᱜᱟ, ᱞᱮᱠᱤᱱ ᱩᱢᱮᱨ ᱛᱟᱦᱮᱱ ᱠᱟᱱᱟ ᱚᱱᱟ ᱴᱮᱞᱮᱱᱴ ᱩᱫᱩᱜ ᱨᱮᱱᱟᱜ᱾ ᱱᱤᱛᱚᱜ ᱩᱱᱤᱭᱟᱜ ᱩᱢᱮᱨ ᱯᱟᱲᱦᱟᱣ ᱞᱤᱠᱷᱟᱹ ᱨᱮᱱᱟᱜ ᱛᱟᱦᱮᱸ ᱠᱟᱱᱟ, ᱚᱞᱚᱜ ᱯᱟᱲᱦᱟᱣ ᱨᱮᱱᱟᱜ ᱠᱟᱱᱟ, ᱟᱨ ᱩᱱᱤ ᱜᱟᱞᱟᱛ ᱰᱟᱦᱟᱨ ᱛᱮ ᱪᱟᱞᱟᱜ ᱠᱟᱱᱟ᱾ ᱚᱱᱟ ᱤᱧᱟᱹᱜ ᱜᱮ ᱠᱟᱦᱱᱟ ᱠᱟᱱᱟ, ᱵᱚᱞᱮ ᱯᱟᱲᱦᱟᱣ ᱡᱚᱠᱷᱮᱡ ᱥᱟᱹᱦᱤ ᱯᱟᱲᱦᱟᱣ ᱟᱵᱚᱱ, ᱩᱢᱮᱨ ᱩᱢᱮᱨ ᱨᱮ ᱠᱟᱱᱟ ᱱᱤᱭᱟᱹ ᱮᱱᱛᱮ᱾ ᱟᱜᱟᱨ ᱯᱟᱲᱦᱟᱣ ᱡᱚᱠᱷᱮᱡ ᱜᱮ ᱟᱵᱚ ᱵᱚᱱ ᱯᱟᱲᱦᱟᱣ ᱞᱮᱱᱠᱷᱟᱡ, ᱛᱚ ᱟᱜᱮ ᱡᱚ ᱴᱮᱞᱮᱱᱴ ᱦᱮᱱᱟᱜ ᱛᱟᱵᱚᱱᱟ, ᱪᱮᱠᱟ ᱵᱚᱱ ᱩᱫᱩᱜ ᱫᱟᱲᱮᱭᱟᱜᱼᱟ, ᱥᱮ ᱵᱟᱝ? ᱱᱟᱥᱮᱭᱟᱜ ᱥᱳᱪ ᱥᱚᱢᱚᱡᱽ ᱠᱟᱛᱮ ᱜᱚ ᱵᱟᱵᱟᱧ ᱢᱮᱛᱟᱣ ᱠᱚᱣᱟ ᱥᱮᱧ ᱢᱮᱛᱟ ᱵᱚᱱᱟ, ᱵᱚᱞᱮ ᱜᱤᱫᱟᱹᱨ ᱯᱤᱫᱟᱹᱨ ᱥᱟᱹᱦᱤ ᱰᱟᱦᱟᱨ ᱵᱚᱱ ᱤᱫᱤ ᱠᱚᱣᱟ, ᱚᱠᱟ ᱰᱟᱦᱟᱨ ᱠᱚ ᱪᱟᱞᱟᱜ ᱠᱟᱱᱟ, ᱪᱮᱫ ᱠᱚ ᱪᱮᱠᱟᱭᱮᱫᱟ, ᱵᱟᱠᱚ ᱪᱮᱠᱟᱭᱮᱫᱟ, ᱟᱨ ᱚᱱᱟ ᱵᱚᱱ ᱧᱮᱞ ᱡᱚᱛᱚᱱ ᱠᱚᱣᱟ᱾ ᱤᱧᱟᱹᱜ ᱱᱤᱭᱟᱹ ᱜᱮ ᱟᱯᱮ ᱴᱷᱮᱱ ᱠᱷᱚᱱ ᱱᱮᱦᱚᱨ, ᱜᱚ ᱵᱟᱵᱟ ᱡᱟᱱᱟᱢ ᱠᱟᱛᱮ ᱜᱤᱫᱽᱨᱟᱹ ᱫᱚ ᱡᱟᱱᱟᱢ ᱠᱟᱛᱮ ᱫᱚ ᱵᱟᱝ ᱦᱩᱭᱩᱜ ᱠᱟᱱᱟ, ᱜᱤᱫᱽᱨᱟᱹ ᱥᱟᱹᱦᱤ ᱰᱟᱦᱟᱨ ᱦᱚᱸ ᱩᱫᱩᱜ ᱦᱚᱸ ᱦᱩᱭᱩᱜ ᱠᱟᱱᱟ᱾ ᱡᱚᱦᱟᱨ ᱜᱮ᱾ ᱱᱤᱛᱚᱜ ᱱᱤᱭᱟᱹ ᱠᱟᱛᱷᱟ ᱢᱚᱡᱽ ᱯᱮ ᱟᱸᱡᱚᱢ ᱠᱮᱫ ᱠᱷᱟᱱ ᱛᱚᱵᱮ ᱞᱟᱭᱤᱠ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱠᱚ ᱢᱚᱡᱽ ᱢᱚᱡᱽ ᱠᱟᱛᱷᱟ ᱵᱷᱤᱰᱤᱭᱳᱧ ᱟᱯᱞᱳᱰ ᱨᱮ ᱡᱚᱛᱚ ᱠᱚ ᱟᱯᱮ ᱴᱷᱮᱡ ᱪᱟᱞᱟᱜ᱾ ᱡᱚᱦᱟᱨ ᱜᱮ, ᱡᱚᱦᱟᱨ ᱜᱮ᱾